আর মা জানো, তামান্না না, ওরা কি বলে, সে তোয়াই খাইকে থাকছে, ওরা কি বলে, জমা শুনছে না। তোয়া খাইকে থাকছে? তোয়া। আমি ক্যারেক্টারে আছি। ক্যারেক্টারে আছে। ᱱᱤᱛᱚᱜ ᱫᱚ ᱨᱩᱣᱟᱹᱲ ᱠᱟᱱᱟᱞᱤᱧ᱾ ᱟᱨ ᱨᱩᱣᱟᱹᱲ ᱡᱚᱠᱷᱟ ᱧᱮᱞ ᱫᱟᱲᱮᱭᱟᱜᱼᱟ ᱯᱮ, ᱢᱚᱱᱮ ᱟᱹᱰᱤ ᱡᱳᱨ ᱜᱚᱥᱚ ᱩᱛᱟᱹᱨ ᱟᱠᱟᱱᱟ᱾ ᱢᱚᱱᱮ ᱠᱷᱟᱨᱟᱯ ᱠᱟᱛᱮ ᱟᱹᱰᱤ ᱫᱤᱱ ᱯᱚᱨᱮ ᱪᱟᱞᱟᱣ ᱞᱮᱱᱟᱭ᱾ ᱵᱩᱡᱷᱟᱹᱣ ᱫᱟᱲᱮᱭᱟᱜ ᱠᱟᱱᱟ᱾ ᱵᱟᱠᱚ ᱨᱟᱜᱟ, ᱟᱨ ᱢᱤᱫ ᱡᱟᱭᱜᱟ ᱦᱤᱡᱩᱜᱼᱟ ᱱᱟᱜ᱾ ᱦᱮᱞᱟ᱾ ᱟᱨ ᱢᱤᱫ ᱡᱟᱭᱜᱟ ᱦᱤᱡᱩᱜᱼᱟ ᱱᱟᱜ᱾ ᱟᱨ ᱱᱤᱛᱚᱜ ᱴᱨᱮᱱ ᱨᱮ ᱫᱩᱲᱩᱵ ᱦᱩᱭ ᱠᱟᱱᱟᱞᱤᱧ, ᱯᱩᱨᱟᱹ ᱚᱵᱚᱥᱛᱟ ᱠᱷᱟᱨᱟᱯ᱾ ᱱᱩᱭ ᱢᱟ ᱯᱩᱨᱟᱹ ᱢᱩ ᱠᱚ ᱯᱩᱨᱟᱹ ᱥᱩᱠᱷᱟᱹ ᱩᱛᱟᱹᱨ ᱟᱠᱟᱫᱼᱟᱭ᱾ ᱮᱭ, ᱠᱚᱭᱚᱜ ᱢᱮ᱾ ᱵᱮᱥ ᱵᱟᱢ ᱵᱩᱡᱷᱟᱹᱣᱮᱫᱼᱟ? ᱨᱩᱣᱟᱹᱲᱚᱜ ᱠᱟᱱᱟᱞᱤᱧ ᱛᱚ, ᱠᱟᱹᱴᱤᱡ ᱪᱩᱞᱩᱝ ᱢᱚᱱᱮ ᱠᱚ ᱠᱷᱟᱨᱟᱯ ᱟᱠᱟᱱᱟ᱾ ᱢᱟ ᱴᱷᱮᱱ ᱠᱷᱚᱱ ᱠᱟᱹᱴᱤᱡ ᱪᱩᱞᱩᱝ ᱡᱚᱛᱚ ᱦᱚᱲ ᱨᱟᱜ ᱵᱟᱲᱟ ᱠᱮᱜᱼᱟ ᱠᱚ, ᱟᱨ ᱤᱧ ᱦᱚᱸ ᱟᱫᱚ ᱢᱩᱰ ᱵᱟᱝ ᱛᱟᱦᱮᱸ ᱞᱮᱱᱟ ᱥᱩᱴ ᱞᱟᱹᱜᱤᱫ᱾ ᱤᱧ ᱦᱚᱸ ᱵᱮᱥ ᱵᱟᱝ ᱵᱩᱡᱷᱟᱹᱣᱮᱫ ᱛᱟᱦᱮᱱᱤᱧ᱾ ᱟᱨ ᱢᱚᱱᱮ ᱠᱚ ᱠᱷᱟᱨᱟᱯ ᱟᱠᱟᱱ ᱛᱟᱭᱟ, ᱛᱚ ᱵᱟᱭ ᱨᱚᱲ ᱠᱟᱱᱟᱭ᱾ ᱤᱧ ᱜᱮ ᱚᱱᱟ ᱠᱷᱟᱹᱛᱤᱨ ᱛᱮ ᱨᱚᱲ ᱠᱟᱹᱱᱟᱹᱧ᱾ ᱨᱩᱣᱟᱹᱲ ᱠᱟᱱᱟᱞᱤᱧ, ᱨᱩᱣᱟᱹᱲ ᱯᱚᱨᱮ ᱛᱮᱦᱮᱧ ᱫᱚ ᱯᱩᱨᱟᱹ ᱫᱚᱢᱮ ᱜᱮ ᱞᱟᱸᱜᱟ ᱟᱠᱟᱱᱟᱞᱤᱧ᱾ ᱥᱮᱛᱟᱜ ᱠᱷᱚᱱ ᱜᱮ ᱡᱟᱹᱯᱤᱫ ᱦᱚᱸ ᱴᱷᱤᱠ ᱴᱷᱟᱠ ᱵᱟᱝ ᱦᱩᱭ ᱟᱠᱟᱱᱟ᱾ ᱵᱷᱟᱹᱵᱤᱭᱟᱞᱤᱧ ᱥᱮᱴᱮᱨ ᱠᱟᱛᱮ ᱱᱟᱜ ᱡᱟᱹᱯᱤᱫ ᱩᱛᱟᱹᱨᱟᱞᱤᱧ ᱛᱮᱦᱮᱧ ᱫᱚ ᱱᱟᱜ᱾ ᱦᱮᱭ, ᱜᱩᱰ ᱢᱚᱨᱱᱤᱝ, ᱥᱟᱱᱟᱢ ᱠᱚᱜᱮ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱡᱷᱚᱛᱚ ᱦᱚᱲ? ᱟᱥᱟᱭᱟᱞᱤᱧ ᱞᱤᱧ ᱡᱷᱚᱛᱚ ᱦᱚᱲ ᱵᱮᱥ ᱨᱮᱜᱮ ᱢᱮᱱᱟᱜ ᱯᱮᱭᱟ᱾ ᱟᱨ ᱤᱧ ᱫᱚ ᱠᱟᱹᱴᱤᱡ ᱠᱟᱹᱴᱤᱡ ᱵᱮᱥ ᱫᱚ ᱵᱮᱥ ᱨᱮ ᱢᱮᱱᱟᱹᱧ, ᱠᱟᱹᱴᱤᱡ ᱠᱟᱹᱴᱤᱡ᱾ ᱦᱚᱞᱟ ᱜᱮ ᱨᱩᱣᱟᱹᱲ ᱦᱮᱡ ᱮᱱᱟᱹᱧ ᱛᱚ ᱚᱲᱟᱜ ᱠᱷᱚᱱ, ᱛᱚ ᱵᱮᱥ ᱵᱟᱝ ᱵᱩᱡᱷᱟᱹᱜ ᱤᱧ᱾ ᱟᱹᱰᱤ ᱫᱤᱱ ᱯᱚᱨᱮ ᱪᱟᱞᱟᱣ ᱞᱮᱱᱟᱹᱧ, ᱱᱚᱣᱟ ᱞᱚᱠᱰᱟᱣᱩᱱ ᱨᱮᱢᱟ ᱪᱟᱞᱟᱣ ᱜᱮ ᱵᱟᱝ ᱪᱟᱞᱟᱣ ᱦᱩᱭᱩᱜ ᱠᱟᱱ ᱛᱟᱦᱮᱸᱫ᱾ ᱡᱟᱣ ᱵᱟ ᱪᱟᱞᱟᱣ ᱮᱱᱟᱹᱧ, ᱚᱱᱟ ᱦᱚᱸ ᱡᱟᱹᱥᱛᱤ ᱫᱤᱱ ᱵᱟᱝᱟ, 3-4 ᱫᱤᱱ ᱞᱟᱹᱜᱤᱫ ᱜᱮ ᱪᱟᱞᱟᱣ ᱞᱮᱱᱟᱹᱧ᱾ ᱟᱨ ᱪᱮᱫ ᱞᱟᱹᱭᱟᱹᱧ, ᱥᱳᱱᱟ ᱢᱟ ᱴᱨᱮᱱ ᱠᱚᱨᱮ ᱧᱮᱞᱮᱫ ᱛᱟᱦᱮᱸ ᱯᱮ, ᱥᱳᱱᱟ ᱴᱨᱮᱱ ᱠᱚᱨᱮ ᱵᱷᱤᱰᱤᱭᱳᱭᱮᱫ ᱛᱟᱦᱮᱸᱫ᱾ ᱤᱧᱟᱹᱜ ᱴᱳᱴᱟᱞᱤ ᱜᱮ ᱢᱩᱰ ᱵᱟᱝ ᱛᱟᱦᱮᱸ ᱞᱮᱱᱟ, ᱤᱧ ᱴᱳᱴᱟᱞᱤ ᱜᱮ ᱵᱟᱝ ᱥᱩᱴ ᱟᱠᱟᱹᱧ᱾ ᱟᱨ ᱪᱮᱫ ᱞᱟᱹᱭᱟᱹᱧ, ᱫᱚᱢᱮ ᱜᱮ ᱠᱚᱥᱴᱚ ᱵᱩᱡᱷᱟᱹᱜ ᱛᱟᱦᱮᱱᱤᱧ᱾ ᱤᱱᱟᱹ ᱜᱮᱥᱮ, ᱵᱟᱵᱟᱨᱮ᱾ ᱟᱨᱮ, ᱪᱟᱞᱟᱜ ᱜᱮᱭᱟᱢ ᱱᱟᱦᱟᱜ, ᱟᱨ ᱢᱤᱫ ᱡᱚᱠᱷᱟ ᱪᱟᱞᱟᱜ ᱟᱢ᱾ ᱚᱱᱠᱟ ᱢᱩᱰ ᱫᱚ ᱵᱟᱠᱚ ᱟᱹᱲᱤᱥᱟ ᱠᱚ᱾ ᱵᱟᱵᱟᱨᱮ, ᱱᱩᱭ ᱜᱮ ᱡᱮᱢᱛᱤ ᱢᱟᱱᱮ ᱵᱚᱫᱷᱮ 10 ᱵᱚᱨᱥᱚ ᱯᱚᱨᱮ ᱢᱤᱫ ᱡᱚᱠᱷᱟ ᱪᱟᱞᱟᱜ ᱠᱟᱱᱟ, ᱚᱱᱟ ᱦᱚᱸ 3-4 ᱫᱤᱱ ᱞᱟᱹᱜᱤᱫ᱾ ᱦᱟᱯᱛᱟ ᱯᱤᱪᱷᱮ ᱪᱟᱞᱟᱜ ᱠᱟᱱᱟ, ᱚᱱᱟ ᱫᱚ ᱚᱠᱚᱭ ᱦᱚᱸ ᱵᱟᱠᱚ ᱞᱟᱹᱭᱟ᱾ ᱧᱮᱞᱮᱫ ᱠᱟᱱᱟ ᱯᱮ ᱛᱚ ᱪᱮᱠᱟ ᱞᱟᱹᱭᱟᱭ, ᱟᱡᱟᱜ ᱚᱲᱟᱜ ᱢᱟ ᱱᱚᱰᱮ ᱥᱩᱨ ᱨᱮᱜᱮ, ᱡᱚᱠᱷᱚᱱ ᱜᱮ ᱢᱚᱱᱮ ᱜᱮᱭᱟ ᱛᱚᱠᱷᱚᱱ ᱜᱮ ᱪᱟᱞᱟᱣ ᱫᱟᱲᱮᱭᱟᱜ ᱜᱮᱭᱟ᱾ ᱤᱧ ᱠᱤ ᱪᱟᱞᱟᱣ ᱫᱟᱲᱮᱭᱟᱜ ᱜᱤᱭᱟᱹᱧ? ᱦᱮᱸ, ᱛᱤᱱᱟᱹᱜ ᱥᱟᱺᱜᱤᱧ ᱨᱮ? ᱦᱟᱯᱛᱟ ᱯᱤᱪᱷᱮ ᱪᱟᱞᱟᱜ ᱠᱟᱱᱟ, ᱟᱨ ᱪᱮᱫ ᱰᱮᱞᱤ ᱪᱟᱞᱟᱜ ᱢᱮᱥᱮ? ᱦᱟᱯᱛᱟ ᱯᱤᱪᱷᱮ ᱨᱮ ᱚᱠᱟᱨᱮ ᱪᱟᱞᱟᱜ ᱠᱟᱹᱱᱟᱹᱧ? ᱛᱤᱱᱟᱹᱜ ᱫᱤᱱ ᱯᱚᱨᱮ ᱪᱟᱞᱟᱣ ᱮᱱᱟᱹᱧ, ᱵᱟᱯᱨᱮ᱾ ᱚᱠᱚᱭ ᱦᱚᱸ ᱵᱟᱠᱚ ᱧᱮᱞ ᱟᱠᱟᱫ ᱠᱚ ᱵᱤᱞᱤ ᱛᱮ ᱞᱟᱹᱭ ᱵᱷᱟᱹᱵᱤᱭᱟ ᱠᱚ ᱡᱮ ᱟᱹᱰᱤ ᱫᱤᱱ ᱯᱚᱨᱮ ᱪᱟᱞᱟᱜ᱾ ᱵᱟᱝᱟ, ᱚᱱᱠᱟ ᱫᱚ ᱵᱟᱝᱟ᱾ ᱛᱤᱱᱟᱹᱜ 3-4 ᱪᱟᱸᱫᱚ ᱯᱚᱨᱮ ᱜᱮ ᱪᱟᱞᱟᱜ ᱠᱟᱱᱟ᱾ ᱛᱟᱦᱮᱸ ᱞᱮᱱᱟ᱾ ᱞᱚᱠᱰᱟᱣᱩᱱ ᱨᱮ ᱚᱠᱚᱭ ᱦᱚᱸ ᱵᱟᱠᱚ ᱪᱟᱞᱟᱜ, ᱤᱵᱷᱮᱱ ᱢᱳᱫᱤ ᱦᱚᱸ ᱵᱟᱭ ᱪᱟᱞᱟᱜ ᱠᱟᱱ ᱛᱟᱦᱮᱱᱟ᱾ ᱟᱪᱪᱷᱟ, ᱴᱷᱤᱠ ᱜᱮᱭᱟ᱾ ᱱᱩᱭ ᱢᱟ ᱤᱧᱟᱹᱜ ᱫᱩᱠᱠᱷᱚ ᱵᱟᱭ ᱵᱩᱡᱷᱟᱹᱣᱟᱭ, ᱟᱯᱮ ᱜᱮ ᱵᱩᱡᱷᱟᱹᱣ ᱫᱟᱲᱮᱭᱟᱜᱼᱟ ᱯᱮ ᱡᱮ ᱤᱧᱟᱹᱜ ᱫᱩᱠᱠᱷᱚ ᱪᱮᱫ᱾ ᱴᱷᱤᱠ ᱜᱮᱭᱟ, ᱱᱳ ᱯᱨᱚᱵᱞᱮᱢ᱾ ᱩᱱᱠᱩ ᱴᱷᱮᱱ ᱠᱷᱚᱱ ᱫᱚ ᱟᱞᱚ ᱥᱤᱢᱯᱟᱛᱤ ᱠᱚᱭᱟᱢ, ᱦᱮᱞᱟ᱾ ᱥᱮ ᱤᱧ ᱜᱮ ᱤᱫᱤᱢᱤᱧ ᱱᱟᱦᱟᱜ᱾ ᱥᱤᱢᱯᱟᱛᱤ ᱫᱚ ᱵᱟᱝᱟ, ᱚᱱᱠᱟ ᱜᱮ ᱟᱯᱮ ᱜᱮ ᱵᱩᱡᱷᱟᱹᱣ ᱫᱟᱲᱮᱭᱟᱜᱼᱟ ᱯᱮ᱾ ᱱᱩᱭ ᱫᱚ ᱵᱟᱭ ᱵᱩᱡᱷᱟᱹᱣ ᱫᱟᱲᱮᱭᱟᱜᱼᱟᱭ ᱪᱮᱫ ᱠᱚᱥᱴᱚ ᱵᱩᱡᱷᱟᱹᱜ ᱜᱮᱭᱟ᱾ ᱱᱩᱭ ᱡᱚᱠᱷᱚᱱ ᱠᱩᱲᱤ ᱜᱤᱫᱽᱨᱟᱹ ᱦᱩᱭᱩᱜ ᱛᱟᱭᱟ, ᱛᱟᱨᱯᱚᱨ ᱜᱮ ᱵᱟᱯᱞᱟᱭᱮᱱ ᱦᱟᱸᱜ, ᱛᱚᱠᱷᱚᱱ ᱵᱩᱡᱷᱟᱹᱣᱟᱭ᱾ ᱱᱤᱛᱚᱜ ᱫᱚ ᱵᱟᱭ ᱵᱩᱡᱷᱟᱹᱣᱟ᱾ ᱟᱨ ᱪᱮᱫ ᱞᱟᱹᱭᱟᱹᱧ, ᱱᱤᱛᱚᱜ ᱩᱵ ᱠᱚ ᱯᱟᱨᱪᱷᱟ ᱠᱮᱜᱼᱟᱹᱧ᱾ ᱦᱚᱞᱟ ᱯᱩᱨᱟᱹ ᱡᱚᱸᱫᱽᱨᱟ ᱪᱟᱵᱟ ᱞᱮᱱᱟ, ᱚᱱᱟ ᱠᱷᱟᱹᱛᱤᱨ ᱩᱵ ᱠᱚ ᱯᱟᱨᱪᱷᱟ ᱟᱠᱟᱜᱼᱟᱹᱧ ᱠᱟᱹᱴᱤᱡ᱾ ᱟᱨ ᱪᱮᱫ ᱞᱟᱹᱭᱟᱹᱧ, ᱱᱤᱛᱚᱜ ᱡᱚᱢ ᱵᱟᱲᱟᱭᱟᱹᱧ ᱠᱟᱹᱴᱤᱡ, ᱵᱨᱮᱠᱯᱷᱟᱥᱴ ᱟᱹᱞᱤᱧ ᱱᱟᱦᱟᱜ᱾ ᱫᱩᱠ ᱫᱩᱠ ᱫᱚ ᱟᱞᱚᱢ ᱨᱚᱲᱟ ᱥᱮ, ᱚᱱᱠᱟ ᱫᱩᱠ ᱫᱩᱠ ᱫᱚ ᱟᱞᱚᱢ ᱨᱚᱲᱟ, ᱴᱳᱴᱟᱞᱤ ᱟᱞᱚᱢ ᱨᱚᱲᱟ᱾ ᱟᱢᱟᱜ ᱯᱨᱤᱵᱷᱤᱭᱟᱥ ᱨᱚᱲ ᱟᱨ ᱢᱟᱲᱟᱝ ᱨᱚᱲ ᱠᱤᱪᱷᱤ ᱪᱮᱫ ᱞᱟᱹᱭ ᱜᱮᱭᱟ ᱠᱚ, ᱧᱮᱞ ᱟᱠᱟᱫ ᱠᱚ, ᱦᱮᱞᱟ᱾ ᱧᱮᱞᱮᱫ ᱟᱯᱮ ᱛᱚ ᱪᱮᱠᱟ ᱢᱤᱢᱤᱠᱨᱤᱜᱼᱟ ᱤᱧᱟᱹᱜ᱾ ᱟᱢᱟᱜ ᱨᱚᱲ ᱜᱮ ᱨᱳᱥᱴ ᱫᱟᱲᱮᱭᱟᱜ ᱟᱹᱧ᱾ ᱵᱟᱲᱟᱭᱟᱢ ᱥᱮ ᱵᱟᱢ ᱵᱟᱲᱟᱭᱟ? ᱟᱪᱪᱷᱟ, ᱱᱮ, ᱟᱢ, ᱴᱷᱤᱠ ᱜᱮᱭᱟ, ᱟᱢ ᱜᱮ ᱨᱚᱲ ᱢᱮ, ᱤᱧ ᱪᱮᱠᱟ ᱨᱚᱲ ᱜᱤᱧ ᱨᱚᱲ ᱢᱮ᱾ ᱦᱟᱯᱮ, ᱦᱟᱯᱮ, ᱫᱮᱠᱷᱟᱣ ᱢᱮ, ᱪᱚᱞᱚ᱾ ᱦᱳᱭ, ᱥᱴᱟᱨᱴ, 1, 2, 3, ᱥᱴᱟᱨᱴ᱾ ᱜᱷᱩᱨᱟᱹᱭ ᱤᱧ ᱦᱟᱯᱮ ᱠᱮᱢᱮᱨᱟ᱾ ᱱᱮ᱾ ᱥᱟᱹᱜᱩᱱ ᱫᱟᱨᱟᱢ ᱟᱹᱞᱤᱧᱟᱜ ᱱᱟᱣᱟ ᱪᱮᱱᱮᱞ ᱛᱮ᱾ ᱤᱧ ᱯᱩᱨᱱᱤᱢᱟ ᱵᱮᱥᱨᱟ᱾ ᱟᱨ ᱥᱮᱛᱟᱜ 6ᱴᱟ ᱵᱟᱡᱟᱣ ᱮᱱᱟ᱾ ᱟᱨ ᱥᱳᱱᱟ ᱱᱤᱛᱚᱜ ᱦᱤᱡᱩᱜ ᱞᱟᱹᱜᱤᱫ᱾ ᱠᱟᱹᱢᱤ ᱠᱷᱚᱱ ᱦᱤᱡᱩᱜ ᱞᱟᱹᱜᱤᱫ᱾ ᱟᱨ ᱩᱱᱤ ᱞᱟᱹᱜᱤᱫ ᱤᱧ ᱪᱚᱸᱫᱟᱭᱟᱹᱧ ᱠᱟᱹᱴᱤᱡ ᱪᱩᱞᱩᱝ ᱫᱟᱠᱟ ᱠᱚ᱾ ᱟᱪᱪᱷᱟ, ᱛᱟᱨᱯᱚᱨᱮ ᱤᱧ ᱟᱯᱮ ᱥᱟᱞᱟᱜ ᱛᱟᱭᱱᱚᱢ ᱛᱮ ᱨᱚᱯᱚᱲ ᱠᱟᱹᱱᱟᱹᱧ, ᱦᱮᱸ ᱵᱟᱝ? ᱛᱟᱨᱯᱚᱨᱮ, after Sona has come, arrived, and after that, ᱱᱤᱛᱚᱜ ᱫᱚ ᱥᱳᱱᱟ ᱡᱚᱢ ᱵᱟᱲᱟ ᱠᱟᱛᱮ ᱡᱟᱹᱯᱤᱫ ᱠᱮᱜᱼᱟ᱾ ᱟᱨ ᱤᱧ ᱫᱚ ᱟᱹᱰᱤᱜᱟᱱ ᱠᱟᱹᱢᱤ ᱢᱮᱱᱟᱜ ᱛᱤᱧᱟ᱾ ᱟᱨ ᱡᱟᱹᱯᱤᱫᱤᱧ, ᱟᱨ ᱡᱟᱹᱯᱤᱫᱤᱧ, ᱟᱨ ᱡᱟᱹᱯᱤᱫᱤᱧ᱾ ᱟᱹᱰᱤᱜᱟᱱ ᱠᱟᱹᱢᱤ ᱢᱮᱱᱟᱜᱼᱟ᱾ ᱤᱧ ᱟᱯᱮ ᱥᱟᱞᱟᱜ ᱛᱟᱭᱱᱚᱢ ᱛᱮ ᱨᱚᱯᱚᱲ ᱦᱮᱸ᱾ ᱟᱪᱪᱷᱟ, ᱴᱷᱤᱠ ᱜᱮᱭᱟ, ᱵᱟᱭ᱾ ᱛᱟᱯᱚᱨᱮ, ᱦᱟᱯᱮ, ᱟᱹᱣᱨᱤ ᱪᱟᱵᱟᱜᱼᱟ᱾ ᱟᱪᱪᱷᱟ, ᱟᱪᱪᱷᱟ, ᱟᱪᱪᱷᱟ᱾ ᱛᱟᱯᱚᱨᱮ ᱥᱟᱱᱟᱢ ᱠᱚᱜᱮ ᱪᱮᱫ ᱞᱮᱠᱟ ᱢᱮᱱᱟᱜ ᱯᱮᱭᱟ? ᱱᱤᱛᱚᱜ ᱛᱤᱠᱤᱱ ᱵᱟᱡᱟᱣᱮᱱᱟ, ᱡᱟᱹᱯᱤᱫ ᱠᱷᱚᱱ, ᱵᱟᱝᱟ, ᱥᱚᱨᱤ, ᱥᱳᱱᱟ ᱡᱟᱹᱯᱤᱫ ᱠᱷᱚᱱ ᱵᱮᱨᱮᱫ ᱮᱱᱟᱭ᱾ ᱤᱧ ᱫᱚ ᱟᱹᱰᱤᱜᱟᱱ ᱠᱟᱹᱢᱤ ᱠᱮᱜᱼᱟᱹᱧ᱾ ᱪᱮᱫ ᱠᱟᱹᱢᱤ ᱠᱮᱜᱼᱟᱹᱧ? ᱡᱟᱹᱯᱤᱫ ᱞᱤᱧ᱾ ᱟᱪᱪᱷᱟ, ᱪᱷᱟᱲᱚ᱾ ᱤᱧ ᱫᱚ ᱟᱹᱰᱤᱜᱟᱱ ᱠᱟᱹᱢᱤ ᱠᱮᱜᱼᱟᱹᱧ᱾ ᱞᱩᱜᱽᱲᱤ ᱥᱟᱯᱷᱟ ᱠᱮᱜᱼᱟᱹᱧ, ᱪᱚᱸᱫᱟ ᱠᱮᱜᱼᱟᱹᱧ, ᱟᱨ ᱡᱟᱹᱯᱤᱫ ᱠᱮᱜᱼᱟᱹᱧ᱾ ᱟᱪᱪᱷᱟ, ᱚᱱᱟ ᱫᱚ ᱪᱷᱟᱲᱚ᱾ ᱵᱟᱝ, ᱟᱹᱰᱤᱜᱟᱱ ᱠᱟᱹᱢᱤ ᱠᱮᱜᱼᱟᱹᱧ᱾ ᱛᱟᱨᱯᱚᱨᱮ ᱡᱚᱢ ᱵᱟᱲᱟ ᱠᱟᱛᱮ ᱱᱤᱛᱚᱜ ᱥᱳᱱᱟ ᱵᱮᱨᱮᱫ ᱮᱱᱟᱭ, ᱡᱚᱢ ᱵᱟᱲᱟᱭᱟᱞᱤᱧ᱾ ᱡᱚᱢ ᱵᱟᱲᱟ ᱠᱟᱛᱮ, ᱦᱮ ᱥᱳᱱᱟ, ᱡᱚᱢ ᱠᱮᱜᱼᱟᱢ? ᱵᱟᱝᱟ, ᱦᱤᱡᱩᱜ ᱡᱚᱢᱟᱞᱟᱝ᱾ ᱱᱚᱣᱟ ᱫᱚ ᱪᱮᱫ ᱛᱟᱦᱮᱸ ᱞᱮᱱᱟ? ᱤᱱᱥᱟᱞᱴ? ᱢᱟᱱᱮ ᱟᱢ ᱪᱮᱫᱠᱟ ᱯᱩᱨᱛᱩᱢ ᱯᱩᱨᱛᱩᱢ ᱠᱚᱨᱟᱣᱮᱫ ᱛᱟᱦᱮᱱᱟᱢ, ᱢᱮᱛᱟ ᱠᱮᱫ ᱢᱮ, ᱟᱢ ᱱᱚᱝᱠᱟ ᱱᱚᱨᱢᱟᱞᱤ ᱵᱟᱢ ᱵᱤᱦᱮᱵᱽ ᱜᱮᱭᱟ, ᱟᱢ ᱡᱮᱢᱛᱤ ᱱᱚᱨᱢᱟᱞᱤ ᱵᱤᱦᱮᱵᱽ ᱜᱮᱭᱟᱢ ᱚᱱᱠᱟ ᱠᱚᱨᱟᱣ ᱢᱮ᱾ ᱟᱢ ᱡᱮᱢᱛᱤ ᱰᱷᱚᱝ ᱠᱚᱨᱟᱣ ᱜᱮᱭᱟᱢ, ଏ ମା ଜାଣିଛ, ଏଇଟା ନା, ଏଇ ଯେ ପମ୍ପିর এই কানের ফুলটা না ভাল দিচ্ছে না। আমি বললাম, তাই শুনছে না। কেন বয়ফ্রেন্ড কিনে দিচ্ছে না? না, সরি, ᱱᱚᱣᱟ ᱫᱚ ᱵᱚᱭᱯᱷᱨᱮᱱᱰ ᱧᱩᱛᱩᱢ ᱦᱩᱭᱩᱜ ᱠᱟᱱᱟ᱾ এই পম্পির কান ফুলটা না ভাল লাগছে না। পম্পি কোথা থেকে দিয়েছে কে জানে, আমি জানছি না, আমি তো জানি না কোথা থেকে আসছে। কে জানে বাবা, কি ব্যাপার, আমাকে তো কিছু বলছেই না। মা জানছে, এই তমন্না না জমা খাচ্ছে না, ডায়েট করছেন। এই পুরা কি বলবো মামা, খালি তোয়া থেকে থাকছে। আর মামা তো যেতেই বলছে, শুনছে না। ᱟᱨ ᱠᱮᱢᱮᱨᱟ ᱥᱟᱢᱟᱝ ᱨᱮ? ᱦᱮᱸ, ᱢᱟ ᱵᱟᱲᱟᱭᱟᱵᱤᱱ, ᱤᱧ ᱥᱮ ᱯᱚᱢᱯᱤ ᱢᱤᱫᱴᱤᱡ ᱢᱮᱛᱟ ᱞᱮᱫᱤᱧ, ᱱᱚᱣᱟ ᱞᱩᱛᱩᱨ ᱨᱮᱱᱟᱜ ᱯᱟᱜᱽᱨᱟ ᱟᱞᱚᱢ ᱠᱤᱨᱤᱧᱟ, ᱪᱚᱨᱚᱠ ᱵᱟᱝ ᱧᱮᱞᱚᱜ ᱠᱟᱱᱟ᱾ ᱦᱮᱸ ᱪᱚᱝ, ᱵᱟᱭ ᱦᱮᱡ ᱠᱤᱧ ᱠᱟᱱᱟ, ᱟᱡᱟᱜ ᱵᱮᱯᱟᱨ ᱠᱟᱱᱟ, ᱤᱧ ᱫᱚ ᱪᱮᱫ ᱠᱟᱛᱮ ᱵᱟᱰᱟᱭᱟᱹᱧ? ᱟᱨ ᱛᱚᱢᱚᱱᱟ ᱢᱟ ᱛᱚᱣᱟ ᱛᱮᱜᱮ ᱵᱟᱝᱞᱟ ᱛᱮᱜᱮ ᱞᱟᱹᱭ ᱢᱮ, ᱱᱚᱣᱟ ᱫᱚ ᱪᱮᱫᱟᱜ ᱥᱟᱱᱛᱟᱲ ᱠᱮᱜᱼᱟᱢ? আচ্ছা, আচ্ছা। ও, হ্যাঁ। জানছি না মা, পম্পি না একটা কানের ফুল কিনছে। ওটা কি বলে, আমাকে কতবার মানা করলে কি, না, ওটা কিন না, ভাল দিচ্ছে না। তো শুনছে না, আর কি বলবো? আর ছাড়ো, ওদের ব্যাপার। আর মা জানো, তমন্না না, ওটা কি বলে, সে তোয়াই খাইকে থাকছে। ওটা কি বলে, জমা শুনছে না। তোয়া খাইকে থাকছে? তোয়া। আমি ক্যারেক্টারে আছি। ক্যারেক্টারে আছে। ᱟᱨ ᱟᱸᱡᱚᱢᱟᱢ ᱥᱮ ᱤᱱᱟᱹ ᱜᱮ? ᱦᱟᱯᱮ᱾ ᱧᱮᱞ ᱫᱟᱲᱮᱭᱟᱜ ᱠᱟᱱᱟ ᱯᱮ ᱛᱚ ᱪᱮᱫᱠᱟ ᱞᱟᱜᱟᱜ ᱠᱟᱱᱟ ᱤᱧ ᱥᱟᱞᱟᱜ? ᱱᱩᱭ ᱱᱚᱝᱠᱟ ᱜᱮ, ᱢᱟᱱᱮ, ᱫᱤᱱ ᱫᱤᱱ ᱦᱟᱲᱟᱢᱚᱜ ᱠᱟᱱᱟᱭ ᱥᱮ ᱦᱩᱰᱤᱧᱚᱜ ᱠᱟᱱᱟᱭ, ᱚᱠᱚᱭ ᱵᱟᱰᱟᱭᱟᱭ? 30 ᱧᱮᱞᱚᱜ ᱜᱮ, ᱢᱟᱱᱮ, 30 ᱵᱚᱪᱷᱚᱨ ᱦᱩᱭᱩᱜ ᱠᱟᱱᱟᱭ, ᱠᱤᱱᱛᱩ ᱦᱟᱲᱟᱢ ᱞᱮᱠᱟ ᱧᱮᱞᱚᱜ ᱠᱟᱱᱟᱭ, ᱠᱤᱱᱛᱩ ᱵᱩᱫᱽᱫᱷᱤ ᱧᱮᱞᱮᱫᱼᱟ ᱯᱮ ᱥᱮ? ᱪᱮᱠᱟ ᱩᱞᱴᱟᱹ ᱯᱟᱞᱴᱟ ᱵᱩᱫᱽᱫᱷᱤ ᱛᱟᱭ, ᱤᱧ ᱥᱟᱞᱟᱜ ᱞᱟᱜᱟᱜ ᱠᱟᱱᱟ᱾ ᱪᱮᱫ ᱞᱟᱹᱭᱟᱯᱮ ᱢᱟᱥᱮ? ᱟᱨ ᱱᱚᱝᱠᱟ ᱜᱮ ᱟᱹᱞᱤᱧ, ᱱᱚᱝᱠᱟ ᱜᱮ ᱛᱟᱯᱟᱝ, ᱦᱟᱹᱥᱤ ᱠᱷᱩᱥᱤ, ᱛᱟᱯᱟᱝ ᱫᱚ ᱵᱟᱝᱟ, ᱱᱚᱝᱠᱟ ᱜᱮ ᱦᱟᱹᱥᱤ ᱠᱷᱩᱥᱤ ᱢᱚᱡᱟ ᱨᱮᱜᱮ ᱛᱟᱦᱮᱱ ᱜᱮᱭᱟᱞᱤᱧ ᱥᱟᱨᱟᱫᱤᱱ᱾ ᱟᱨ ᱱᱩᱭ ᱥᱚᱫᱟ ᱵᱮᱲᱟ ᱤᱧ ᱥᱟᱶ ᱞᱟᱜᱟᱜ ᱜᱮᱭᱟ, ᱥᱚᱫᱟ ᱵᱮᱲᱟ ᱞᱟᱜᱟᱜ ᱜᱮᱭᱟ᱾ ᱟᱨ ᱵᱟᱲᱟᱭ ᱜᱮᱭᱟ ᱯᱮ, ᱥᱚᱝᱥᱟᱨ ᱨᱮᱢᱟ ᱱᱚᱝᱠᱟ ᱦᱩᱭᱩᱜ ᱜᱮᱭᱟ, ᱦᱟᱹᱥᱤ ᱠᱷᱩᱥᱤ, ᱥᱩᱠ ᱫᱩᱠᱠᱷᱚ ᱱᱚᱝᱠᱟ ᱢᱟ ᱛᱟᱦᱮᱱ ᱜᱮᱭᱟ᱾ ᱟᱨ ᱱᱚᱣᱟ ᱥᱩᱠ ᱫᱩᱠᱠᱷᱚ ᱢᱮᱥᱟ ᱠᱟᱛᱮ ᱪᱟᱹᱞᱩᱜ ᱠᱟᱱᱟᱞᱤᱧ᱾ ᱟᱨ ᱟᱯᱮ ᱦᱚᱸ ᱵᱟᱰᱟᱭ ᱜᱮᱭᱟ ᱯᱮ᱾ ᱛᱚ ᱟᱯᱮ ᱦᱚᱸ ᱱᱚᱝᱠᱟ ᱜᱮ ᱵᱮᱥᱛᱮ ᱛᱟᱦᱮᱱ ᱯᱮ, ᱦᱟᱹᱥᱤ ᱠᱷᱩᱥᱤ, ᱥᱩᱠ ᱫᱩᱠᱠᱷᱚ, ᱢᱚᱡᱟ, ᱡᱷᱚᱛᱚ ᱠᱤᱪᱷᱩ ᱥᱮᱭᱟᱨ ᱠᱟᱛᱮ ᱢᱤᱫ ᱥᱟᱶᱛᱮ ᱛᱟᱦᱮᱱ ᱯᱮ᱾ ᱟᱨ ᱟᱹᱞᱤᱧ ᱦᱚᱸ ᱟᱹᱰᱤ ᱜᱟᱱ ᱵᱮᱥ ᱵᱩᱡᱷᱟᱹᱣ ᱜᱮᱭᱟᱞᱤᱧ ᱡᱚᱠᱷᱚᱱ ᱟᱯᱮ, ᱢᱟᱱᱮ, ᱠᱚᱢᱮᱱᱴ ᱜᱮᱭᱟ ᱯᱮ, ᱞᱟᱭᱤᱠ ᱜᱮᱭᱟ ᱯᱮ᱾ ᱟᱯᱮᱭᱟᱜ ᱢᱤᱫᱴᱟᱝ ᱞᱟᱭᱤᱠ, ᱢᱤᱫᱴᱟᱝ ᱠᱚᱢᱮᱱᱴ ᱠᱷᱟᱹᱛᱤᱨ ᱛᱮᱜᱮ ᱟᱹᱞᱤᱧᱟᱜ, ᱢᱟᱱᱮ, ᱟᱨᱚ ᱤᱪᱪᱷᱟ ᱡᱟᱜᱟᱜ ᱜᱮᱭᱟ ᱡᱮ ᱟᱨᱚ ᱵᱷᱤᱰᱤᱭᱳ ᱵᱮᱱᱟᱣ ᱨᱮᱱᱟᱜ, ᱢᱟᱱᱮ, ᱤᱪᱪᱷᱟ ᱦᱩᱭᱩᱜ ᱛᱟᱹᱞᱤᱧᱟ᱾ ᱛᱚ ᱱᱚᱝᱠᱟ ᱜᱮ ᱟᱯᱮ ᱦᱚᱸ ᱱᱚᱝᱠᱟ ᱜᱮ ᱠᱟᱹᱴᱤᱡ ᱥᱟᱯᱳᱨᱴ ᱠᱟᱹᱞᱤᱧ ᱯᱮ᱾ ᱟᱨ ᱛᱟᱞᱟ ᱛᱟᱞᱟ ᱨᱮ ᱞᱟᱭᱤᱠ, ᱠᱚᱢᱮᱱᱴ, ᱥᱮᱭᱟᱨ ᱯᱮ᱾ ᱟᱨ ᱚᱠᱚᱭ ᱠᱚᱯᱮ ᱚᱞᱨᱮᱰᱤ ᱥᱟᱵᱥᱠᱨᱟᱭᱤᱵ ᱦᱩᱭ ᱠᱟᱜ ᱯᱮ, ᱟᱹᱰᱤ ᱟᱹᱰᱤ ᱥᱟᱨᱦᱟᱣ᱾ ᱟᱨ ᱚᱠᱚᱭ ᱠᱚᱯᱮ ᱱᱟᱣᱟ ᱜᱮᱭᱟ ᱯᱮ, ᱱᱟᱣᱟ ᱜᱮ ᱦᱮᱡ ᱠᱟᱱᱟ ᱯᱮ ᱟᱹᱞᱤᱧᱟᱜ ᱱᱚᱣᱟ ᱪᱮᱱᱮᱞ ᱛᱮ, ᱛᱚ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱡᱷᱚᱛᱚ ᱦᱚᱲ ᱵᱮᱥᱛᱮ ᱱᱟᱯᱟᱭ ᱛᱮ ᱛᱟᱦᱮᱱ ᱯᱮ᱾ ᱟᱨ ᱪᱮᱫ ᱪᱮᱫ ᱟᱯᱮᱭᱟᱜ ᱥᱟᱡᱮᱥᱚᱱ, ᱪᱮᱫ ᱪᱮᱫ ᱡᱟᱦᱟᱱᱟᱜ ᱡᱩᱫᱤ ᱞᱟᱹᱭ ᱨᱮᱱᱟᱜ ᱛᱟᱦᱮᱱᱟ, ᱠᱚᱢᱮᱱᱴ ᱨᱮ ᱱᱤᱦᱟᱹᱛᱤ ᱡᱟᱱᱟᱭᱤᱧ ᱯᱮ᱾ ᱟᱨ ᱱᱤᱛᱚᱜ ᱤᱧ ᱪᱮᱫ ᱪᱤᱠᱟᱹᱭᱟᱹᱧ ᱫᱮᱠᱷᱤ, ᱩᱱᱤ ᱢᱟ ᱤᱧᱟᱹᱜ ᱟᱹᱰᱤᱜᱟᱱ ᱢᱤᱢᱤᱠᱨᱤ ᱢᱟᱱᱮ ᱢᱚᱡᱟ ᱩᱲᱟᱹ ᱠᱮᱜᱼᱟᱭ᱾ ᱱᱤᱛᱚᱜ ᱪᱟᱞᱟᱣ ᱠᱟᱛᱮ ᱫᱟᱞᱤᱧ ᱱᱟᱦᱟᱜ᱾ ᱞᱚᱜᱚᱱ ᱞᱚᱜᱚᱱ ᱫᱚᱦᱚ ᱞᱮᱜᱤᱧ, ᱛᱟᱨᱯᱚᱨ ᱪᱟᱞᱟᱜ ᱠᱟᱹᱱᱟᱹᱧ᱾ ᱢᱟ ᱛᱚᱵᱮ ᱛᱮᱦᱮᱧ ᱞᱟᱹᱜᱤᱫ ᱱᱩᱱᱟᱹᱜ ᱜᱮ, ᱡᱟᱹᱥᱛᱤ ᱵᱟᱹᱞᱤᱧ ᱵᱳᱨᱤᱝ ᱦᱚᱪᱚ ᱯᱮᱭᱟᱞᱤᱧ᱾ ᱟᱨ ᱪᱮᱫ ᱞᱤᱧ, ᱟᱹᱞᱤᱧ ᱦᱚᱸ ᱢᱟᱱᱮ ᱪᱟᱦᱟᱭ ᱜᱮᱭᱟᱞᱤᱧ ᱠᱤ ᱡᱟᱹᱥᱛᱤ ᱡᱮᱱᱚ ᱟᱯᱮ ᱵᱳᱨᱤᱝ ᱵᱟᱯᱮ ᱵᱳᱨᱤᱝᱚᱜ ᱢᱟ, ᱚᱱᱟ ᱠᱷᱟᱹᱛᱤᱨ ᱡᱟᱹᱥᱛᱤ ᱞᱚᱝ ᱦᱚᱸ ᱵᱟᱹᱞᱤᱧ ᱞᱚᱝ ᱠᱚᱨᱟᱣᱮᱫᱼᱟ ᱞᱤᱧ᱾ ᱛᱚ ᱱᱚᱝᱠᱟ ᱜᱮ ᱡᱷᱚᱛᱚ ᱦᱚᱲ ᱨᱟᱹᱥᱠᱟᱹ ᱨᱮ ᱛᱟᱦᱮᱱ ᱯᱮ ᱟᱨ ᱠᱟᱹᱴᱤᱡ ᱥᱟᱯᱳᱨᱴ ᱯᱮ, ᱟᱨ ᱡᱷᱚᱛᱚ ᱦᱚᱲ ᱵᱮᱥ ᱛᱮ ᱱᱟᱯᱟᱭ ᱛᱮ ᱛᱟᱦᱮᱱ ᱢᱮ᱾ ᱴᱟᱴᱟ, ᱵᱟᱭ ᱵᱟᱭ᱾